ᱠᱷᱮᱨᱣᱟᱞ ᱥᱟᱱᱛᱟᱲ ᱦᱚᱯᱚᱱ ᱠᱚ ᱵᱟᱰᱟᱭᱟ, ᱵᱟᱝᱢᱟ ᱟᱵᱚᱣᱟᱜ ᱩᱯᱨᱩᱢ ᱫᱚ ᱵᱟᱹᱭ ᱵᱟᱹᱭ ᱛᱮ ᱟᱫᱚᱜ ᱠᱟᱱ ᱛᱟᱵᱚᱱᱟ᱾ ᱚᱱᱟ ᱪᱤᱠᱟᱹ ᱟᱵᱚᱣᱟᱜ ᱩᱯᱨᱩᱢ ᱵᱟᱧᱪᱟᱣ ᱫᱚᱦᱚᱭ ᱞᱟᱹᱜᱤᱫ ᱛᱮ ᱫᱤᱥᱚᱢ ᱨᱮᱱ ᱥᱟᱱᱛᱟᱲ ᱦᱚᱯᱚᱱ, ᱫᱤᱥᱚᱢ ᱨᱮᱱ ᱢᱟᱹᱡᱷᱤ ᱯᱟᱨᱜᱟᱱᱟ, ᱟᱵᱚᱨᱮᱱ ᱵᱩᱫᱽᱫᱷᱤᱡᱤᱵᱤ ᱦᱚᱲ ᱟᱵᱚᱣᱟᱜ ᱱᱚᱣᱟ ᱫᱷᱚᱨᱚᱢ ᱵᱟᱧᱪᱟᱣ ᱞᱟᱹᱜᱤᱫ ᱥᱤᱧ ᱧᱤᱫᱟᱹ ᱠᱚ ᱪᱷᱩᱴᱟᱹᱣ ᱟᱠᱟᱱᱟ᱾ ᱢᱮᱱᱠᱷᱟᱱ ᱛᱮᱦᱮᱧ ᱫᱷᱟᱹᱵᱤᱡ ᱪᱮᱫ ᱦᱚᱸ ᱵᱟᱝ ᱠᱚ ᱪᱮᱠᱟ ᱫᱟᱲᱮ ᱟᱠᱟᱫᱼᱟ᱾ ᱱᱚᱣᱟ ᱫᱷᱚᱨᱚᱢ ᱠᱳᱰ ᱥᱚᱨᱠᱟᱨ ᱴᱷᱮᱱ ᱠᱷᱚᱱ ᱟᱵᱚ ᱪᱤᱠᱟ ᱞᱮᱠᱟ ᱛᱮᱵᱚᱱ ᱠᱚᱭ ᱛᱩᱫᱟ? ᱵᱟᱭ ᱧᱟᱢᱚᱜᱼᱟ ᱯᱮᱲᱟ ᱵᱮᱴᱟ, ᱵᱟᱭ ᱧᱟᱢᱚᱜᱼᱟ᱾ ᱩᱱᱟᱹᱜ ᱟᱞᱜᱟ ᱛᱮ ᱟᱵᱚᱣᱟᱜ ᱫᱷᱚᱨᱚᱢ ᱠᱳᱰ ᱫᱚ ᱵᱟᱝ ᱠᱚ ᱮᱢᱟ ᱵᱚᱱᱟ᱾ ᱟᱨ ᱟᱵᱚ ᱟᱞᱚᱵᱚᱱ ᱢᱤᱫᱚᱜ ᱞᱟᱹᱜᱤᱫ ᱛᱮ ᱨᱟᱡᱽᱱᱤᱛᱤ ᱨᱮᱦᱚᱸ ᱟᱵᱚᱣᱟᱜ ᱡᱩᱢᱤᱫ ᱠᱚ ᱨᱟᱹᱯᱩᱫᱮᱫ ᱛᱟᱵᱚᱱᱟ᱾ ᱚᱱᱟ ᱛᱟᱞᱟᱨᱮ ᱟᱵᱚᱨᱮᱱ ᱦᱚᱲ ᱦᱚᱸ ᱢᱮᱥᱟ ᱢᱮᱱᱟᱜ ᱠᱚᱣᱟ, ᱡᱟᱦᱟᱸᱭ ᱦᱚᱲ ᱫᱚ ᱴᱟᱠᱟ ᱯᱩᱭᱥᱟᱹ ᱛᱮ ᱟᱵᱚᱣᱟᱜ ᱫᱷᱚᱨᱚᱢ ᱠᱚ ᱵᱮᱵᱽᱥᱟ ᱠᱟᱱ ᱛᱟᱵᱚᱱᱟ᱾ ᱫᱤᱥᱚᱢ ᱨᱮᱱ ᱡᱮᱛᱮ ᱦᱚᱲ ᱠᱚ ᱵᱟᱲᱟᱭᱟ, ᱟᱵᱚ ᱡᱩᱫᱤ ᱵᱚᱱ ᱢᱤᱫ ᱟᱠᱟᱱᱟ, ᱮᱱᱠᱷᱟᱱ ᱟᱵᱚᱣᱟᱜ ᱫᱟᱲᱮ ᱫᱚ ᱦᱟᱱᱮ ᱥᱮᱨᱢᱟ ᱪᱮᱛᱟᱱ ᱥᱤᱧ ᱪᱟᱸᱫᱚ ᱞᱮᱠᱟ ᱠᱮᱴᱮᱡ ᱛᱟᱵᱚᱱᱟ᱾ ᱟᱵᱚ ᱡᱩᱫᱤ ᱵᱚᱱ ᱢᱤᱫ ᱟᱠᱟᱱᱟ, ᱮᱱᱠᱷᱟᱱ ᱱᱚᱣᱟ ᱫᱤᱥᱚᱢ ᱨᱮᱫᱚ ᱟᱵᱚᱣᱟᱜ ᱜᱮ ᱨᱟᱡᱽ ᱟᱹᱭᱫᱟᱹᱨᱤ ᱪᱟᱞᱟᱜ ᱛᱟᱵᱚᱱᱟ᱾ ᱚᱱᱟ ᱪᱤᱠᱟᱹ ᱯᱮᱲᱟ ᱵᱮᱴᱟ, ᱟᱵᱚ ᱚᱱᱟ ᱞᱮᱠᱟᱛᱮ ᱵᱟᱠᱚ ᱢᱤᱫ ᱦᱚᱪᱚ ᱵᱚᱱᱟ ᱵᱮᱴᱟ, ᱵᱟᱠᱚ ᱢᱤᱫ ᱦᱚᱪᱚ ᱵᱚᱱᱟ᱾ ᱯᱮᱲᱟ ᱵᱟᱵᱟ, ᱠᱟᱛᱷᱟ ᱠᱚᱢᱟ ᱟᱹᱰᱤ ᱫᱟᱹᱢᱤ ᱫᱟᱹᱢᱤ ᱠᱟᱛᱷᱟ ᱠᱚᱢ ᱨᱚᱲ ᱠᱟᱱᱟ, ᱢᱮᱱᱠᱷᱟᱱ ᱟᱢ ᱫᱚ ᱱᱚᱝᱠᱟ ᱵᱚᱠᱟ ᱥᱟᱛᱨᱟ ᱦᱚᱲ ᱞᱮᱠᱟ ᱫᱚ ᱪᱮᱫᱟᱜ ᱮᱢ ᱫᱟᱬᱟ ᱵᱟᱲᱟᱭ ᱠᱟᱱᱟ ᱟᱢ ᱫᱚ? ᱱᱚᱣᱟ ᱫᱚ ᱤᱧᱟᱹᱜ ᱞᱤᱠᱷᱚᱱ ᱠᱟᱱᱟ ᱯᱮᱲᱟ ᱵᱮᱴᱟ᱾ ᱟᱨ ᱟᱹᱰᱤ ᱥᱤᱨᱡᱚᱱ ᱨᱮᱭᱟᱜ ᱞᱤᱠᱷᱚᱱ ᱜᱚᱲᱚᱱ ᱫᱚ ᱚᱠᱚᱭ ᱢᱟᱹᱱᱢᱤ ᱦᱚᱸ ᱵᱟᱝ ᱠᱚ ᱮᱲᱮ ᱫᱟᱲᱮᱭᱟᱜᱼᱟ᱾ ᱚᱱᱠᱟ ᱤᱧᱟᱹᱜ ᱢᱩᱪᱟᱹᱫ ᱚᱠᱟᱨᱮ ᱢᱮᱱᱟᱜᱼᱟ, ᱚᱱᱟ ᱫᱚ ᱤᱧ ᱦᱚᱸ ᱵᱟᱹᱧ ᱵᱟᱲᱟᱭᱟ᱾ ᱛᱚᱵᱮ ᱟᱵᱚᱣᱟᱜ ᱫᱷᱚᱨᱚᱢ ᱪᱤᱠᱟ ᱢᱤᱫᱚᱜᱼᱟ, ᱚᱱᱟ ᱨᱮᱭᱟᱜ ᱫᱤᱥᱟᱹ ᱫᱚ ᱤᱧᱟᱹᱜ ᱵᱚᱦᱚᱜ ᱦᱟᱛᱟᱝ ᱨᱮ ᱢᱮᱱᱟᱜ ᱛᱤᱧᱟ ᱵᱮᱴᱟ᱾ ᱪᱮᱫ ᱮᱢ ᱞᱟᱹᱭ ᱠᱮᱜᱼᱟ ᱯᱮᱲᱟ ᱵᱟᱵᱟ? ᱟᱵᱚᱣᱟᱜ ᱫᱷᱚᱨᱚᱢ ᱪᱤᱠᱟ ᱢᱤᱫᱚᱜᱼᱟ, ᱱᱚᱣᱟ ᱨᱮᱱᱟᱜ ᱵᱩᱫᱽᱫᱷᱤ ᱫᱤᱥᱟᱹ ᱟᱢᱟᱜ ᱵᱚᱦᱚᱜ ᱦᱟᱛᱟᱝ ᱨᱮ ᱢᱮᱱᱟᱜᱼᱟ? ᱦᱮᱸ ᱯᱮᱲᱟ ᱵᱮᱴᱟ, ᱢᱮᱱᱟᱜᱼᱟ᱾ ᱛᱚᱵᱮ ᱱᱟ ᱤᱧᱟᱹᱜ ᱵᱩᱫᱽᱫᱷᱤ ᱛᱮ ᱟᱵᱚᱣᱟᱜ ᱫᱷᱚᱨᱚᱢ ᱢᱤᱫᱚᱜᱼᱟ ᱥᱮ ᱵᱟᱝᱟ, ᱚᱱᱟ ᱢᱟ ᱵᱟᱹᱧ ᱞᱟᱹᱭ ᱫᱟᱲᱮᱭᱟᱜ ᱠᱟᱱᱟ᱾ ᱛᱚᱵᱮ ᱤᱧᱟᱹᱜ ᱩᱭᱦᱟᱹᱨ ᱮ ᱞᱟᱹᱭᱟ, ᱟᱵᱚ ᱠᱷᱮᱨᱣᱟᱲ ᱦᱚᱯᱚᱱ ᱡᱚᱠᱷᱚᱱ ᱵᱤᱪᱟᱹᱨ ᱠᱟᱛᱮ ᱫᱷᱚᱨᱚᱢ ᱵᱟᱝ ᱵᱚ ᱢᱤᱫ ᱫᱟᱲᱮᱭᱟᱜ ᱠᱟᱱᱟ, ᱮᱱᱠᱷᱟᱱ ᱤᱧ ᱢᱟ ᱱᱚᱣᱟᱧ ᱢᱮᱱᱮᱜᱼᱟ, ᱨᱩᱢ ᱰᱟᱠᱟᱣ ᱠᱟᱛᱮ ᱫᱚ ᱯᱟᱞᱮᱱᱚᱜ ᱱᱤᱦᱟᱹᱛ ᱜᱮ ᱢᱤᱫ ᱫᱟᱲᱮᱭᱟᱜ ᱛᱟᱵᱚᱱᱟ᱾ ᱪᱮᱫ ᱮᱢ ᱞᱟᱹᱭ ᱠᱮᱜᱼᱟ ᱯᱮᱲᱟ ᱵᱟᱵᱟ? ᱨᱩᱢ ᱰᱟᱠᱟᱣ ᱠᱟᱛᱮ ᱢᱤᱫᱚᱜᱼᱟ ᱢᱟᱱᱮ? ᱢᱟᱱᱮ, ᱟᱵᱚ ᱠᱷᱮᱨᱣᱟᱲ ᱦᱚᱯᱚᱱ ᱛᱟᱞᱟᱨᱮ ᱧᱮᱞ ᱟᱠᱟᱱᱟ, ᱡᱟᱦᱟᱸ ᱛᱤᱥ ᱜᱮ ᱡᱚᱠᱷᱚᱱ ᱟᱹᱛᱩ ᱜᱚᱨᱟᱢ ᱵᱟᱹᱲᱤᱡᱚᱜ ᱛᱟᱵᱚᱱᱟ, ᱩᱱ ᱡᱚᱠᱷᱚᱱ ᱜᱮ ᱵᱚᱸᱜᱟ ᱵᱩᱨᱩ ᱵᱚᱱ ᱨᱩᱢ ᱰᱟᱠᱟᱣ ᱠᱚᱣᱟ᱾ ᱚᱱᱠᱟ ᱜᱮ ᱵᱟᱦᱟ ᱵᱚᱸᱜᱟ ᱨᱮᱦᱚᱸ ᱵᱚᱸᱜᱟ ᱵᱩᱨᱩ ᱵᱚᱱ ᱫᱮᱞᱟ ᱟᱠᱚᱣᱟ ᱟᱨ ᱵᱮᱥ ᱵᱟᱹᱲᱤᱡ ᱵᱚᱱ ᱠᱩᱞᱤ ᱠᱚᱣᱟ᱾ ᱚᱱᱠᱟ ᱜᱮ ᱡᱩᱣᱟᱹᱱ ᱦᱚᱲ ᱵᱷᱟᱸᱰᱟᱱ ᱨᱮᱦᱚᱸ ᱵᱚᱸᱜᱟ ᱵᱩᱨᱩ ᱵᱚᱱ ᱫᱮᱞᱟ ᱟᱠᱚᱣᱟ ᱟᱨ ᱵᱮᱥ ᱵᱟᱹᱲᱤᱡ ᱵᱚᱱ ᱠᱩᱞᱤ ᱩᱫᱷᱟᱹᱨᱚᱜᱼᱟ᱾ ᱚᱱᱠᱟ ᱜᱮ ᱟᱵᱚ ᱠᱷᱮᱨᱣᱟᱲ ᱦᱚᱯᱚᱱ ᱛᱟᱞᱟᱨᱮ ᱡᱟᱦᱟᱸ ᱛᱤᱥ ᱜᱮ ᱡᱚᱠᱷᱚᱱ ᱟᱹᱛᱩ ᱜᱚᱨᱟᱢ ᱵᱟᱹᱲᱤᱡᱚᱜ ᱛᱟᱵᱚᱱᱟ, ᱩᱱ ᱡᱚᱠᱷᱚᱱ ᱜᱮ ᱵᱚᱸᱜᱟ ᱵᱩᱨᱩ ᱵᱚᱱ ᱫᱮᱞᱟ ᱟᱠᱚᱣᱟ᱾ ᱚᱱᱟ ᱪᱤᱠᱟ ᱤᱧᱟᱹᱜ ᱢᱮᱱ ᱫᱚ ᱱᱚᱣᱟ ᱦᱩᱭᱩᱜ ᱠᱟᱱᱟ, ᱟᱵᱚ ᱦᱚᱲ ᱦᱚᱯᱚᱱ ᱡᱚᱠᱷᱚᱱ ᱵᱤᱪᱟᱹᱨ ᱠᱟᱛᱮ ᱫᱷᱚᱨᱚᱢ ᱵᱟᱝ ᱵᱚᱱ ᱢᱤᱫ ᱫᱟᱲᱮᱭᱟᱜ ᱠᱟᱱᱟ, ᱮᱱᱠᱷᱟᱱ ᱫᱮᱞᱟ ᱵᱚᱱ ᱱᱤᱛᱚᱜ ᱫᱚ ᱟᱵᱚ ᱢᱤᱫ ᱫᱷᱟᱣ ᱵᱚᱸᱜᱟ ᱵᱩᱨᱩ ᱵᱚᱱ ᱫᱮᱞᱟ ᱟᱠᱚᱣᱟ᱾ ᱟᱨ ᱵᱚᱸᱜᱟ ᱵᱩᱨᱩ ᱡᱟᱦᱟᱸ ᱠᱚ ᱢᱮᱱᱟ, ᱚᱱᱟ ᱜᱮ ᱟᱵᱚ ᱦᱚᱸᱵᱚᱱ ᱢᱟᱱᱟᱣ ᱵᱟᱛᱟᱣᱟ᱾ ᱚᱱᱟ ᱪᱤᱠᱟ ᱤᱧ ᱫᱚ ᱱᱚᱣᱟᱧ ᱢᱮᱱᱮᱫᱼᱟ, ᱟᱵᱚ ᱱᱚᱣᱟ ᱫᱤᱥᱚᱢ ᱨᱮ ᱡᱟᱦᱟᱸᱭ ᱥᱟᱱᱛᱟᱲ ᱜᱮ ᱡᱟᱦᱟᱸ ᱨᱮ ᱢᱮᱱᱟᱜ ᱵᱚᱱ, ᱡᱟᱦᱟᱸᱭ ᱥᱟᱱᱛᱟᱲ ᱜᱮ ᱡᱟᱦᱟᱸ ᱫᱷᱚᱨᱚᱢ ᱵᱚᱱ ᱢᱟᱱᱟᱣᱮᱫ, ᱡᱮᱛᱮ ᱦᱚᱲ ᱢᱤᱫ ᱠᱟᱛᱮ ᱟᱵᱚ ᱛᱟᱞᱟᱨᱮ ᱵᱚᱸᱜᱟ ᱵᱩᱨᱩ ᱵᱚᱱ ᱫᱮᱞᱟ ᱟᱠᱚᱣᱟ᱾ ᱚᱱᱟ ᱥᱟᱶᱛᱮ ᱯᱤᱞᱪᱩ ᱦᱟᱲᱟᱢ ᱟᱨ ᱯᱤᱞᱪᱩ ᱵᱩᱰᱷᱤ ᱦᱚᱸᱵᱚᱱ ᱫᱮᱞᱟ ᱟᱹᱠᱤᱱᱟ ᱟᱨ ᱵᱚᱱ ᱠᱩᱞᱤ ᱠᱤᱱᱟ, ᱟᱹᱵᱤᱱ ᱚᱠᱟ ᱫᱷᱚᱨᱚᱢ ᱵᱤᱱ ᱢᱟᱱᱟᱣ ᱞᱮᱜᱼᱟ? ᱟᱹᱠᱤᱱ ᱡᱟᱦᱟᱸ ᱫᱷᱚᱨᱚᱢ ᱠᱤᱱ ᱢᱮᱱᱟ, ᱚᱱᱟ ᱫᱷᱚᱨᱚᱢ ᱜᱮ ᱟᱵᱚ ᱥᱟᱱᱟᱢ ᱠᱷᱮᱨᱣᱟᱲ ᱦᱚᱯᱚᱱ ᱢᱤᱫ ᱠᱟᱛᱮ ᱥᱚᱨᱠᱟᱨ ᱟᱵᱚᱣᱟᱜ ᱫᱷᱚᱨᱚᱢ ᱠᱳᱰ ᱵᱚᱱ ᱠᱚᱭᱮᱭᱟ᱾ ᱛᱚᱵᱮ ᱮᱱᱟᱝ ᱜᱮ ᱟᱵᱚᱣᱟᱜ ᱫᱷᱚᱨᱚᱢ ᱠᱳᱰ ᱫᱚᱵᱚᱱ ᱧᱟᱢ ᱫᱟᱲᱮᱭᱟᱜᱼᱟ, ᱟᱨ ᱵᱟᱝᱠᱷᱟᱱ ᱵᱟᱝᱵᱚᱱ ᱧᱟᱢ ᱫᱟᱲᱮᱭᱟᱜᱼᱟ᱾ ᱯᱮᱲᱟ ᱵᱟᱵᱟ, ᱠᱟᱛᱷᱟ ᱠᱚᱢᱟ ᱟᱹᱰᱤ ᱱᱟᱯᱟᱭ ᱱᱟᱯᱟᱭ ᱠᱟᱛᱷᱟ ᱜᱮᱢ ᱨᱚᱲ ᱠᱟᱱᱟ, ᱢᱮᱱᱠᱷᱟᱱ ᱱᱚᱣᱟ ᱵᱩᱫᱷᱤ ᱫᱤᱥᱟᱹ ᱟᱢᱟᱜ ᱵᱚᱦᱚᱜ ᱦᱟᱛᱟᱝ ᱫᱚ ᱚᱠᱟ ᱠᱷᱚᱱ ᱦᱮᱡ ᱮᱱᱟ? ᱯᱮᱲᱟ ᱵᱮᱴᱟ, ᱤᱧ ᱫᱚ ᱞᱩᱜᱩ ᱠᱚᱝᱠᱟ, ᱜᱚᱴᱟ ᱫᱤᱥᱚᱢ ᱫᱤᱥᱚᱢᱤᱧ ᱫᱟᱬᱟᱱ ᱠᱟᱱᱟ᱾ ᱚᱱᱠᱟ ᱜᱮ ᱫᱟᱬᱟ ᱫᱟᱬᱟ ᱛᱮ ᱦᱟᱱᱟ ᱵᱮᱝᱜᱚᱞ ᱯᱚᱱᱚᱛ ᱨᱮᱭᱟᱜ ᱪᱷᱳᱴᱟ ᱱᱟᱜᱟ ᱫᱟᱱᱟ ᱠᱚᱞᱚ ᱨᱤᱱᱤᱡ ᱢᱟᱹᱱ ᱥᱩᱵᱷᱟᱥ ᱦᱮᱢᱵᱨᱚᱢ ᱥᱟᱞᱟᱜ ᱤᱧ ᱧᱟᱯᱟᱢ ᱮᱱᱟ᱾ ᱚᱱᱠᱟ ᱥᱩᱵᱷᱟᱥ ᱦᱮᱢᱵᱨᱚᱢ ᱫᱚ ᱱᱤᱛᱚᱜ ᱯᱩᱞᱤᱥ ᱨᱮ ᱪᱟᱹᱠᱨᱤ ᱠᱟᱱᱟ᱾ ᱩᱱᱤ ᱥᱩᱵᱷᱟᱥ ᱦᱮᱢᱵᱨᱚᱢ ᱥᱟᱞᱟᱜ ᱜᱟᱯᱟᱞᱢᱟᱨᱟᱣ ᱜᱟᱯᱟᱞᱢᱟᱨᱟᱣ ᱛᱮ ᱱᱚᱣᱟ ᱫᱷᱚᱨᱚᱢ ᱨᱮᱭᱟᱜ ᱠᱟᱛᱷᱟ ᱞᱤᱧ ᱮᱦᱚᱵ ᱠᱮᱜᱼᱟ᱾ ᱩᱱᱤ ᱜᱮ ᱢᱮᱱᱮᱫ ᱛᱟᱦᱮᱱᱚᱜ, ᱢᱮᱱᱮᱫᱼᱟᱭ, ᱟᱵᱚ ᱠᱷᱮᱨᱣᱟᱲ ᱦᱚᱯᱚᱱ ᱡᱚᱠᱷᱚᱱ ᱯᱤᱞᱪᱩ ᱦᱟᱲᱟᱢ ᱯᱤᱞᱪᱩ ᱵᱩᱲᱦᱤ ᱵᱚᱝᱥᱚ ᱠᱟᱱᱟ ᱵᱚᱱ, ᱮᱱᱠᱷᱟᱱ ᱟᱵᱚᱣᱟᱜ ᱫᱷᱚᱨᱚᱢ ᱫᱚ ᱢᱤᱫᱴᱟᱝ ᱜᱮ ᱛᱟᱦᱮᱸ ᱠᱟᱱ ᱛᱟᱵᱚᱱᱟ᱾ ᱢᱮᱱᱠᱷᱟᱱ ᱱᱤᱛ ᱟᱵᱚ ᱛᱟᱞᱟᱨᱮ ᱩᱱᱟᱹᱜ ᱜᱟᱱ ᱫᱷᱚᱨᱚᱢ ᱚᱠᱟ ᱠᱷᱚᱱᱟᱜ ᱦᱮᱡ ᱮᱱᱟ? ᱱᱚᱣᱟ ᱠᱟᱛᱷᱟ ᱢᱮᱱ ᱢᱟ ᱢᱩᱥᱠᱤᱞ ᱜᱮᱭᱟ᱾ ᱛᱚᱵᱮ ᱡᱟᱦᱟᱸ ᱛᱤᱱ ᱵᱷᱳᱨ ᱟᱵᱚᱣᱟᱜ ᱫᱷᱚᱨᱚᱢ ᱵᱟᱝᱵᱚᱱ ᱢᱤᱫᱟ, ᱩᱱ ᱵᱷᱳᱨ ᱟᱵᱚᱣᱟᱜ ᱫᱷᱚᱨᱚᱢ ᱠᱳᱰ ᱫᱚ ᱵᱟᱝᱵᱚᱱ ᱧᱟᱢᱟ᱾ ᱡᱮᱛᱮ ᱥᱟᱱᱛᱟᱲ ᱜᱮ ᱟᱯᱟᱱ ᱟᱹᱯᱤᱱ ᱫᱷᱚᱨᱚᱢ ᱠᱚ ᱫᱟᱹᱵᱤᱭᱮᱫᱼᱟ᱾ ᱢᱮᱱᱮᱫᱼᱟ ᱠᱚ, ᱟᱞᱮ ᱡᱟᱦᱟᱸ ᱫᱷᱚᱨᱚᱢ ᱞᱮ ᱢᱟᱱᱟᱣᱮᱫᱼᱟ, ᱚᱱᱟ ᱜᱮ ᱥᱟᱱᱛᱟᱲ ᱦᱚᱯᱚᱱᱟᱜ ᱟᱥᱚᱞ ᱫᱷᱚᱨᱚᱢ ᱠᱟᱱᱟ᱾ ᱱᱚᱣᱟ ᱞᱟᱹᱜᱤᱫ ᱛᱮ ᱟᱹᱰᱤ ᱟᱭᱢᱟ ᱡᱟᱭᱜᱟ ᱨᱮ ᱵᱤᱪᱟᱹᱨ ᱟᱪᱟᱨ ᱦᱩᱭᱱᱟ ᱟᱨ ᱱᱤᱛᱚᱜ ᱦᱚᱸ ᱦᱩᱭᱩᱜ ᱠᱟᱱ ᱜᱮᱭᱟ᱾ ᱢᱮᱱᱠᱷᱟᱱ ᱱᱤᱛᱚᱜ ᱫᱷᱟᱹᱵᱤᱡ ᱚᱠᱟ ᱦᱚᱸ ᱵᱟᱝ ᱠᱚ ᱯᱷᱚᱭᱥᱟᱞᱟ ᱫᱟᱲᱮ ᱠᱟᱣᱫᱟ᱾ ᱚᱱᱟ ᱪᱤᱠᱟ ᱤᱧ ᱫᱚ ᱱᱚᱣᱟᱧ ᱢᱮᱱᱮᱜᱼᱟ, ᱟᱵᱚ ᱦᱚᱲ ᱦᱚᱯᱚᱱ ᱡᱚᱠᱷᱚᱱ ᱵᱤᱪᱟᱹᱨ ᱠᱟᱛᱮ ᱫᱷᱚᱨᱚᱢ ᱵᱟᱝ ᱦᱩᱭ ᱫᱟᱲᱮᱭᱟᱜ ᱠᱟᱱᱟ, ᱪᱤᱠᱟ ᱠᱟᱱᱟ ᱵᱚᱱ? ᱱᱤᱛᱚᱜ ᱫᱚ ᱟᱵᱚ ᱫᱚ ᱢᱤᱫ ᱫᱷᱟᱣ ᱵᱚᱸᱜᱟ ᱵᱩᱨᱩ ᱵᱚᱱ ᱫᱮᱞᱟ ᱟᱠᱚᱣᱟ ᱟᱨ ᱩᱱᱠᱩ ᱵᱚᱸᱜᱟ ᱵᱩᱨᱩ ᱵᱚᱱ ᱠᱩᱞᱤ ᱠᱚᱣᱟ ᱟᱨ ᱩᱱᱠᱩ ᱵᱚᱸᱜᱟ ᱵᱩᱨᱩ ᱡᱟᱦᱟᱸ ᱠᱚ ᱢᱮᱱᱟ, ᱚᱱᱟᱜᱮ ᱟᱵᱚ ᱦᱚᱸ ᱢᱟᱱᱟᱣ ᱵᱟᱛᱟᱣ ᱦᱩᱭ ᱟᱵᱚᱱᱟ᱾ ᱟᱨ ᱤᱧ ᱫᱚ ᱚᱸᱰᱮ ᱥᱩᱵᱷᱟᱥ ᱪᱚᱱᱫᱨᱚᱣᱟᱜ ᱠᱟᱛᱷᱟ ᱜᱮ ᱜᱚᱴᱟ ᱫᱤᱥᱚᱢᱤᱧ ᱞᱟᱹᱭ ᱯᱟᱥᱱᱟᱣᱮᱫᱼᱟ᱾ ᱟᱨ ᱟᱯᱮ ᱡᱚᱠᱷᱚᱱ ᱱᱤᱛᱚᱜ ᱟᱯᱮ ᱛᱟᱞᱟ ᱥᱮᱫ ᱯᱮ ᱞᱟᱜᱟᱭᱤᱧ ᱠᱟᱱᱟ, ᱟᱫᱚ ᱟᱯᱮ ᱛᱟᱞᱟ ᱠᱷᱚᱱ ᱫᱚ ᱵᱟᱹᱧ ᱛᱟᱦᱮᱱᱟ᱾ ᱟᱯᱮ ᱛᱟᱞᱟ ᱠᱷᱚᱱ ᱫᱚ ᱟᱹᱰᱤ ᱥᱟᱺᱜᱤᱧ ᱤᱧ ᱥᱟᱦᱟᱜᱼᱟ᱾ ᱡᱤᱵᱚᱱ ᱨᱮ ᱟᱯᱮᱭᱟᱜ ᱢᱮᱫ ᱥᱟᱢᱟᱝ ᱨᱮ ᱟᱫᱚ ᱛᱤᱥ ᱨᱮ ᱵᱟᱯᱮ ᱧᱮᱞᱮᱭᱟ, ᱛᱤᱥ ᱨᱮ ᱵᱟᱝᱟ᱾ ᱪᱟᱞᱟᱜ ᱠᱟᱹᱱᱟᱹᱧ ᱯᱮᱲᱟ ᱵᱮᱴᱟ, ᱪᱟᱞᱟᱜ ᱠᱟᱹᱱᱟᱹᱧ᱾ ᱟᱯᱮ ᱛᱟᱞᱟ ᱠᱷᱚᱱ ᱫᱚ ᱡᱟᱭ ᱡᱩᱜᱽ ᱞᱟᱹᱜᱤᱫ ᱥᱟᱦᱟ ᱥᱟᱹᱨᱤ ᱠᱟᱱᱟ᱾ ᱦᱚᱸ, ᱛᱚᱵᱮ ᱯᱮᱲᱟ ᱵᱮᱴᱟ, ᱡᱩᱫᱤ ᱥᱟᱹᱨᱤ ᱜᱮ ᱤᱧᱟᱹᱜ ᱠᱟᱛᱷᱟ ᱥᱟᱹᱨᱤ ᱠᱟᱛᱮ ᱟᱵᱚᱣᱟᱜ ᱫᱷᱚᱨᱚᱢ ᱢᱤᱫᱚᱜ ᱛᱟᱵᱚᱱᱟ, ᱮᱱᱠᱷᱟᱱ ᱡᱟᱦᱟᱸ ᱛᱤᱥ ᱜᱮ ᱞᱩᱜᱩ ᱵᱩᱨᱩ, ᱞᱩᱜᱩ ᱵᱟᱵᱟ ᱥᱮᱵᱟ ᱥᱮᱵᱟᱭ ᱞᱟᱹᱜᱤᱫ ᱞᱩᱜᱩ ᱵᱟᱵᱟ ᱵᱚᱸᱜᱟ ᱛᱷᱟᱱ ᱛᱮᱯᱮ ᱪᱟᱞᱟᱜᱼᱟ, ᱤᱱᱟᱹ ᱦᱤᱞᱳᱜ ᱜᱮ ᱱᱩᱭ ᱞᱩᱜᱩ ᱜᱚᱢᱠᱟ ᱧᱩᱛᱩᱢ ᱛᱮ ᱯᱮ ᱴᱤᱰᱟᱹᱜ ᱥᱤᱸᱫᱩᱨ ᱟᱨ ᱢᱤᱫ ᱯᱷᱩᱲᱩᱜ ᱛᱟᱝ ᱦᱟᱺᱰᱤ ᱯᱮ ᱪᱚᱰᱚᱨᱮᱭᱟ᱾ ᱡᱟᱦᱟᱸ ᱛᱤᱥ ᱟᱯᱮ ᱱᱚᱝᱠᱟ ᱯᱮ ᱠᱟᱹᱢᱤᱭᱟ, ᱩᱭᱦᱟᱹᱨᱟᱹᱧ ᱱᱚᱣᱟ ᱠᱷᱮᱨᱣᱟᱲ ᱥᱟᱶᱛᱟ ᱨᱮᱱ ᱦᱚᱲ ᱤᱧ ᱫᱚᱠᱚ ᱩᱨᱩᱢᱤᱧ ᱠᱟᱱ, ᱩᱭᱦᱟᱹᱨᱤᱧ ᱠᱟᱱ ᱜᱮᱭᱟ᱾ ᱪᱟᱞᱟᱜ ᱠᱟᱹᱱᱟᱹᱧ ᱯᱮᱲᱟ ᱵᱮᱴᱟ, ᱪᱟᱞᱟᱜ ᱠᱟᱹᱱᱟᱹᱧ᱾ ᱟᱯᱮ ᱛᱟᱞᱟ ᱠᱷᱚᱱ ᱫᱚ ᱡᱟᱭ ᱡᱩᱜᱽ ᱞᱟᱹᱜᱤᱫ ᱥᱟᱦᱟ ᱥᱟᱹᱨᱤ ᱠᱟᱱᱟ᱾ ᱡᱤᱵᱚᱱ ᱨᱮ ᱟᱯᱮ ᱥᱟᱢᱟᱝ ᱨᱮ ᱟᱫᱚ ᱛᱤᱥ ᱨᱮ ᱵᱟᱹᱧ ᱥᱚᱫᱚᱨᱚᱜᱼᱟ, ᱛᱤᱥ ᱨᱮᱦᱚᱸ ᱵᱟᱝ᱾ ᱪᱟᱞᱟᱜ ᱠᱟᱹᱱᱟᱹᱧ᱾ ᱟᱪᱪᱷᱟ ᱦᱮᱸᱭᱟ, ᱱᱩᱭ ᱫᱚ ᱞᱩᱜᱩ ᱠᱚᱝᱠᱟ ᱠᱟᱱᱟ ᱥᱮ ᱞᱩᱜᱩ ᱵᱩᱨᱩ ᱞᱩᱜᱩ ᱵᱟᱵᱟ ᱜᱮ? ᱢᱟᱹᱱᱢᱤ ᱨᱩᱯ ᱛᱮ ᱥᱟᱡᱟᱣ ᱠᱟᱛᱮ, ᱠᱚᱝᱠᱟ ᱵᱮᱱᱟᱣ ᱠᱟᱛᱮ ᱟᱵᱚ ᱛᱟᱞᱟ ᱨᱮᱫᱚ ᱦᱮᱡ ᱟᱠᱟᱱᱟ᱾ ᱟᱡᱟᱜ ᱢᱚᱪᱟ ᱠᱷᱚᱱ ᱨᱚᱲ ᱟᱸᱡᱚᱢ ᱠᱟᱛᱮ ᱱᱚᱝᱠᱟᱧ ᱵᱩᱡᱷᱟᱹᱣ ᱠᱮᱜᱼᱟ, ᱵᱟᱝᱢᱟ ᱩᱱᱤ ᱫᱚ ᱥᱟᱹᱭᱠᱩᱛ ᱞᱩᱜᱩ ᱵᱩᱨᱩ ᱞᱩᱜᱩ ᱵᱟᱵᱟ ᱜᱮ ᱤᱧ ᱥᱟᱢᱟᱝ ᱨᱮ ᱨᱚᱲ ᱠᱟᱱᱟᱭ᱾ ᱟᱡ ᱡᱟᱦᱟᱸᱭ ᱞᱟᱹᱭ ᱠᱮᱜᱼᱟ, ᱫᱷᱚᱨᱚᱢ ᱢᱤᱫ ᱞᱟᱹᱜᱤᱫ ᱛᱮᱫᱚ ᱨᱩᱢ ᱰᱟᱠᱟᱣ ᱠᱚᱯᱮ, ᱵᱚᱸᱜᱟ ᱵᱩᱨᱩ ᱨᱩᱢ ᱰᱟᱠᱟᱣ ᱠᱚᱯᱮ᱾ ᱥᱟᱹᱨᱤ ᱜᱮ ᱟᱹᱰᱤ ᱥᱟᱹᱨᱤ ᱠᱟᱛᱷᱟᱭ ᱞᱟᱹᱭ ᱟᱠᱟᱫᱼᱟ᱾ ᱥᱟᱹᱨᱤ ᱜᱮ ᱟᱵᱚ ᱠᱷᱮᱨᱣᱟᱲ ᱢᱟᱱᱣᱟ